ᱚᱠᱟ ᱠᱷᱚᱱ ᱟᱨ ᱚᱠᱚᱭ ᱥᱟᱞᱟᱜ ᱧᱟᱯᱟᱢ ᱠᱟᱛᱮᱢ ᱦᱤᱡᱩᱜ ᱠᱟᱱᱟ? ᱦᱤᱞᱤ, ᱢᱟᱱᱮ᱾ ᱢᱟᱱᱮ ᱫᱚ ᱡᱚᱛᱚᱧ ᱵᱩᱡᱷᱟᱹᱣ ᱧᱟᱢ ᱟᱠᱟᱫᱼᱟ᱾ ᱤᱱᱟᱹ ᱦᱤᱞᱳᱜ ᱟᱢ ᱟᱨ ᱦᱚᱯᱚᱱ ᱵᱟᱹᱵᱩᱣᱟᱜ ᱠᱟᱛᱷᱟ ᱥᱟᱱᱟᱢᱟᱜ ᱤᱧ ᱟᱸᱡᱚᱢ ᱧᱟᱢ ᱟᱠᱟᱫᱼᱟ᱾ ᱟᱞᱟ, ᱟᱢ ᱦᱚᱸᱛᱚᱢ ᱵᱟᱲᱟᱭ ᱜᱮᱭᱟ ᱡᱮ ᱟᱢ ᱫᱟᱫᱟ ᱛᱟᱠᱚ ᱛᱤᱱᱟᱹᱜ ᱠᱟᱛᱷᱟ ᱦᱚᱲ ᱠᱟᱱᱟ ᱠᱚ ᱢᱮᱱᱛᱮ᱾ ᱟᱨ ᱤᱱᱟᱹ ᱦᱤᱞᱳᱜ ᱜᱮᱥᱮ ᱮᱲᱮ ᱠᱟᱛᱷᱟ ᱢᱮᱱ ᱠᱟᱛᱮ ᱤᱧ ᱫᱩᱜ ᱫᱟᱨᱟᱢ ᱠᱮᱫ ᱢᱮᱭᱟ᱾ ᱢᱮᱱᱠᱷᱟᱱ ᱢᱤᱫ ᱫᱤᱱ ᱵᱟᱝ ᱢᱤᱫ ᱫᱤᱱ ᱫᱚᱠᱚ ᱵᱟᱲᱟᱭ ᱧᱟᱢ ᱜᱮᱭᱟ᱾ ᱟᱞᱟ, ᱚᱛ ᱟᱨ ᱥᱮᱨᱢᱟ ᱦᱟᱜ ᱡᱮᱢᱚᱱ ᱧᱟᱯᱟᱢ ᱵᱟᱝ ᱦᱩᱭ ᱫᱟᱲᱮᱭᱟᱜᱼᱟ, ᱴᱷᱤᱠ ᱚᱱᱠᱟᱜᱮ ᱟᱢ ᱟᱨ ᱢᱟᱨᱥᱟᱞᱟᱜ ᱧᱟᱯᱟᱢ ᱦᱚᱸ ᱚᱥᱚᱢᱵᱷᱚᱵ ᱜᱮᱭᱟ᱾ ᱚᱱᱟᱛᱮ ᱤᱧᱟᱹᱜ ᱢᱮᱱ, ᱟᱦᱞᱟ, ᱢᱟᱨᱥᱟᱞ ᱫᱚ ᱦᱤᱲᱤᱧ ᱠᱟᱭ ᱢᱮ᱾ ᱦᱤᱞᱤ, ᱤᱧ ᱫᱚ ᱢᱟᱨᱥᱟᱞ ᱵᱮᱜᱚᱨ ᱢᱤᱫ ᱵᱮᱲᱟ ᱦᱚᱸ ᱵᱟᱧᱪᱟᱣ ᱵᱟᱹᱧ ᱛᱟᱦᱮᱸ ᱠᱮᱭᱟ, ᱦᱤᱞᱤ᱾ ᱟᱹᱞᱤᱧᱟᱜ ᱫᱩᱞᱟᱹᱲ ᱞᱟᱹᱣᱠᱟᱹ ᱚᱜᱚᱢ ᱫᱚᱨᱭᱟ ᱨᱮ ᱰᱷᱚᱭᱞᱟᱣ ᱠᱟᱱᱟ᱾ ᱦᱤᱞᱤ, ᱤᱧ ᱫᱟᱫᱟ ᱫᱚ ᱟᱢᱜᱮᱢ ᱵᱩᱡᱷᱟᱹᱣ ᱫᱟᱲᱮᱭᱟᱭᱟ, ᱦᱤᱞᱤ, ᱟᱢᱜᱮᱢ ᱵᱩᱡᱷᱟᱹᱣ ᱫᱟᱲᱮᱭᱟᱭᱟ᱾ ᱟᱦᱞᱟ, ᱟᱢ ᱢᱟᱢ ᱵᱟᱰᱟᱭ ᱜᱮᱭᱟ ᱟᱢ ᱫᱟᱫᱟ ᱛᱤᱱᱟᱹᱜ ᱡᱤᱫᱤ ᱜᱮᱭᱟ᱾ ᱩᱱᱤ ᱤᱧᱟᱹᱜ ᱠᱟᱛᱷᱟ ᱛᱤᱥ ᱨᱮᱦᱚᱸ ᱠᱤ ᱵᱟᱭ ᱵᱟᱛᱟᱣᱟ᱾ ᱚᱱᱟᱛᱮ ᱤᱧᱟᱹᱜ ᱢᱮᱱ, ᱟᱢ ᱫᱚ ᱩᱱᱤ ᱢᱟᱨᱥᱟᱞ ᱦᱤᱲᱤᱧ ᱠᱟᱭ ᱜᱮ ᱡᱚᱛᱷᱟᱛ ᱦᱩᱭᱩᱜ ᱛᱟᱢᱟ᱾ ᱟᱦᱞᱟ ᱢᱟᱨᱥᱟᱞ ᱩᱱᱟᱹᱜ ᱮ ᱥᱤᱵᱤᱞᱟ? ᱴᱷᱤᱠ ᱜᱮᱭᱟ, ᱜᱟᱯᱟ ᱜᱮ ᱢᱟᱨᱥᱟᱞ ᱥᱟᱶ ᱤᱧ ᱧᱟᱯᱟᱢᱟ ᱟᱨ ᱩᱱᱤ ᱵᱟᱧᱪᱟᱣ ᱮ᱾ ᱜᱚᱢᱠᱮ, ᱜᱚᱢᱠᱮ, ᱟᱢᱟᱜ ᱥᱟᱱᱟᱢ ᱟᱥᱟ ᱦᱟᱥᱟ ᱨᱮ ᱢᱮᱥᱟᱭᱮᱱᱟ᱾ ᱯᱩᱭᱛᱩ, ᱱᱚᱣᱟ ᱫᱚ ᱪᱮᱫ ᱮᱢ ᱢᱮᱱᱮᱜᱼᱟ? ᱦᱮᱸ ᱜᱚᱢᱠᱮ, ᱱᱚᱣᱟ ᱫᱚ ᱥᱟᱹᱨᱤ ᱠᱟᱛᱷᱟᱧ ᱢᱮᱱᱮᱜᱼᱟ᱾ ᱤᱧᱟᱹᱜ ᱵᱚᱦᱚᱜ ᱡᱚᱴᱮᱫ ᱠᱟᱛᱮᱧ ᱞᱟᱹᱭᱟᱢ ᱠᱟᱱᱟ, ᱮᱠᱫᱚᱢ ᱥᱟᱹᱨᱤ ᱠᱟᱛᱷᱟ᱾ ᱭᱟ ᱮ ᱯᱩᱭᱛᱩ, ᱪᱚᱴ ᱯᱷᱮᱰ ᱪᱮᱫ ᱠᱚᱪᱚᱢ ᱨᱚᱲᱮᱫ, ᱟᱢᱟᱜ ᱠᱟᱛᱷᱟ ᱚᱠᱟ ᱦᱚᱸ ᱵᱟᱹᱧ ᱵᱩᱡᱷᱟᱹᱣ ᱠᱟᱱᱟ᱾ ᱜᱚᱢᱠᱮ, ᱡᱟᱦᱟᱸ ᱠᱩᱠᱢᱩ ᱫᱩᱞᱟᱹᱲ ᱠᱟᱛᱮ ᱵᱟᱯᱞᱟ ᱨᱮ ᱵᱚᱫᱚᱞ ᱥᱟᱱᱟᱭᱮᱫ ᱢᱮ ᱛᱟᱦᱮᱱᱟ, ᱚᱱᱟ ᱠᱩᱠᱢᱩ ᱫᱚ ᱵᱟᱝ ᱯᱩᱨᱟᱹᱜ ᱛᱟᱢᱟ᱾ ᱪᱮᱫᱟᱜ ᱥᱮ ᱩᱱᱤ ᱵᱤᱫᱷᱩᱣᱟᱹ ᱦᱚᱯᱚᱱ ᱢᱟᱨᱥᱟᱞ ᱟᱦᱞᱟᱣᱟᱜ ᱫᱩᱞᱟᱹᱲ ᱥᱤᱠᱲᱤ ᱛᱮ ᱛᱚᱞ ᱠᱟᱛᱮ ᱞᱟᱯᱟ ᱞᱩᱸᱰᱟᱹ ᱟᱠᱟᱱᱟ᱾ ᱯᱩᱭᱛᱩ! ᱜᱚᱢᱠᱮ, ᱤᱧ ᱫᱟᱞ ᱠᱟᱛᱮ ᱪᱮᱫ ᱦᱩᱭᱩᱜᱼᱟ? ᱱᱚᱣᱟ ᱫᱟᱞ ᱜᱮ ᱡᱩᱫᱤ ᱢᱟᱨᱥᱟᱞ ᱟᱨ ᱟᱦᱞᱟᱣᱟᱜ ᱡᱚᱦᱟᱨᱮᱢ ᱫᱟᱞ ᱠᱮᱭᱟ, ᱛᱟᱦᱚᱞᱮ ᱠᱷᱟᱱ ᱟᱢᱟᱜ ᱠᱟᱹᱢᱤ ᱟᱞᱜᱟ ᱠᱚᱜᱼᱟ᱾ ᱛᱷᱤᱨᱚᱜ ᱢᱮ ᱦᱟᱨᱟᱢ ᱡᱟᱫᱟ! ᱯᱩᱭᱛᱩ, ᱟᱢ ᱱᱚᱣᱟ ᱥᱟᱹᱨᱤ ᱠᱟᱛᱷᱟᱢ ᱨᱚᱲᱮᱫᱼᱟ ᱛᱚ? ᱦᱳᱭ ᱜᱚᱢᱠᱮ, ᱥᱟᱹᱨᱤ ᱠᱟᱛᱷᱟ ᱜᱤᱧ ᱢᱮᱱᱮᱫᱼᱟ᱾ ᱟᱪᱪᱷᱟ ᱯᱩᱭᱛᱩ, ᱱᱤᱛᱚᱜ ᱪᱮᱫ ᱪᱤᱠᱟ ᱦᱩᱭᱩᱜᱼᱟ? ᱟᱨ ᱪᱮᱫ ᱪᱮᱠᱟ ᱦᱩᱭᱩᱜᱼᱟ? ᱟᱢ ᱡᱟᱦᱟᱸᱢ ᱢᱮᱱᱟ, ᱚᱱᱟᱜᱤᱧ ᱠᱟᱹᱢᱤᱭᱟ᱾ ᱯᱚᱭᱛᱚ, ᱟᱢ ᱪᱟᱞᱟᱜ ᱢᱮ ᱩᱱᱤ ᱨᱩᱯᱟᱹᱭ ᱠᱤᱥᱟᱹᱬ ᱴᱷᱮᱱ, ᱟᱨ ᱱᱚᱣᱟ ᱠᱟᱛᱷᱟ ᱵᱩᱞᱩᱝ ᱢᱟᱹᱨᱤᱪ ᱢᱮᱥᱟᱞ ᱮᱛᱠᱟ ᱞᱮᱠᱟ ᱠᱚᱴᱟ ᱦᱚᱴᱚᱣᱟᱭ ᱢᱮ᱾ ᱟᱡ ᱛᱮᱜᱮ ᱩᱱᱤ ᱨᱩᱯᱟᱹᱭ ᱠᱤᱥᱟᱹᱬ ᱫᱟᱞ ᱠᱟᱛᱮ ᱢᱟᱢᱟ ᱚᱲᱟᱜ ᱨᱮᱱᱟᱜ ᱛᱚᱣᱟ ᱫᱟᱠᱟᱭ ᱩᱭᱦᱟᱹᱨ ᱦᱚᱪᱚ ᱠᱤᱱᱟ᱾ ᱦᱳᱭ ᱛᱚᱵᱮ, ᱱᱤᱛ ᱜᱤᱧ ᱪᱟᱞᱟᱜ ᱠᱟᱱᱟ ᱟᱨ ᱡᱷᱟᱞ ᱩᱡᱷᱟᱹᱞ ᱥᱤᱬᱤᱡ ᱥᱟᱯᱟᱜ ᱥᱟᱱᱟᱢᱟᱜ ᱤᱧ ᱟᱹᱲᱛᱤ ᱦᱚᱴᱚᱣᱟᱭ ᱠᱟᱱᱟ᱾ ᱦᱳᱭ, ᱫᱩ ᱛᱚᱵᱮ ᱪᱟᱞᱟᱜ ᱢᱮ᱾ ᱡᱚᱦᱟᱨ, ᱡᱚᱦᱟᱨ ᱜᱚᱢᱠᱮ᱾ ᱡᱚᱦᱟᱨ ᱜᱮ᱾ ᱢᱟᱥᱮ ᱞᱟᱹᱭ ᱢᱮ, ᱪᱮᱫ ᱠᱚᱢ ᱫᱤᱥᱟᱹ ᱟᱹᱜᱩ ᱟᱠᱟᱫᱼᱟ? ᱜᱚᱢᱠᱮ, ᱦᱩᱰᱤᱧ ᱦᱚᱲ ᱟᱨ ᱟᱹᱰᱤ ᱢᱟᱨᱟᱝ ᱠᱟᱛᱷᱟ, ᱚᱠᱟ ᱞᱮᱠᱟᱧ ᱞᱟᱹᱭ ᱟᱢᱟ? ᱞᱟᱹᱭ ᱛᱮᱦᱚᱸ ᱵᱚᱛᱚᱨ ᱜᱤᱧ ᱵᱩᱡᱷᱟᱹᱣ ᱮᱫᱟ᱾ ᱚᱠᱟᱨᱤᱧ ᱮᱦᱚᱵᱟ ᱟᱨ ᱚᱠᱟᱨᱤᱧ ᱢᱩᱪᱟᱹᱫᱟ? ᱯᱚᱭᱛᱩ, ᱵᱟᱢ ᱞᱟᱹᱭ ᱞᱮᱠᱷᱟᱱ ᱢᱟᱱᱮ ᱫᱚ ᱪᱤᱠᱟᱹᱛᱤᱧ ᱵᱩᱡᱷᱟᱹᱣ ᱧᱟᱢᱟ? ᱜᱚᱢᱠᱮ, ᱞᱟᱹᱭ ᱛᱮᱱᱟᱜ ᱠᱟᱛᱷᱟ ᱫᱚ ᱰᱤᱜᱽ ᱰᱤᱜᱽ ᱠᱩᱱᱟᱹᱢᱤ ᱪᱟᱸᱫᱳ ᱨᱮ ᱦᱮᱸᱫᱮ ᱫᱟᱜᱽ ᱞᱟᱜᱟᱣ ᱮᱱᱟ᱾ ᱮᱭᱟ, ᱮᱭ, ᱯᱷᱟᱨᱪᱟ ᱥᱟᱺᱦᱤᱡ ᱞᱟᱹᱭ ᱢᱮ, ᱪᱮᱫ ᱪᱤᱠᱟᱹᱣ ᱠᱟᱱᱟ? ᱡᱟᱹᱥᱛᱤ ᱟᱹᱪᱩᱨ ᱵᱟᱹᱪᱩᱨ ᱠᱟᱛᱷᱟ ᱵᱟᱹᱧ ᱠᱩᱥᱤᱭᱟᱜᱼᱟ, ᱵᱩᱡᱷᱟᱹᱣ? ᱜᱚᱢᱠᱮ, ᱩᱱᱤ ᱥᱟᱞᱟᱜ ᱵᱤᱫᱷᱩᱣᱟᱹ ᱦᱚᱯᱚᱱ ᱢᱟᱨᱥᱟᱞ ᱟᱯᱮᱭᱟᱜ ᱢᱟᱱ ᱥᱚᱢᱢᱟᱱ ᱥᱟᱱᱟᱢ ᱦᱟᱥᱟ ᱫᱷᱩᱲᱤ ᱨᱮ ᱞᱚᱴᱚᱢ ᱠᱮᱜᱼᱟ᱾ ᱫᱩᱞᱟᱹᱲ ᱚᱜᱚᱢ ᱫᱚᱨᱭᱟ ᱨᱮ ᱰᱚᱢᱵᱚᱞ ᱰᱚᱢᱵᱚᱞᱮ ᱯᱟᱭᱨᱟ ᱵᱟᱲᱟᱭ ᱠᱟᱱᱟ᱾ ᱮᱭ! ᱫᱟᱜ ᱨᱮ ᱩᱱᱩᱢ ᱠᱟᱛᱮ ᱟᱞᱚᱢ ᱨᱚᱲᱟ᱾ ᱜᱷᱩᱴᱩ ᱨᱮ ᱨᱟᱠᱟᱵ ᱠᱟᱛᱮ ᱯᱷᱟᱨᱪᱟ ᱥᱟᱺᱦᱤᱡ ᱞᱟᱹᱭ ᱢᱮ ᱡᱮ ᱪᱮᱫ ᱠᱟᱛᱷᱟ ᱠᱟᱱᱟ᱾ ᱜᱚᱢᱠᱮ, ᱞᱟᱹᱭ ᱡᱚᱝ ᱦᱚᱸ ᱞᱟᱡᱟᱣ ᱯᱟᱲᱟ, ᱦᱟᱱᱟ ᱱᱚᱣᱟ ᱠᱟᱛᱷᱟ ᱠᱚ ᱨᱚᱲᱮᱜᱼᱟ ᱟᱹᱛᱩ ᱯᱟᱲᱟ᱾ ᱩᱱᱤ ᱥᱟᱞᱟᱜ ᱵᱤᱫᱷᱩᱣᱟᱹ ᱦᱚᱯᱚᱱ ᱩᱫᱟᱹᱢ ᱥᱟᱸᱰ ᱞᱮᱠᱟ ᱟᱯᱮᱭᱟᱜ ᱥᱟᱹᱲᱤᱢ ᱥᱟᱹᱛᱤ ᱚᱨ ᱵᱚᱡ ᱠᱮᱫ ᱨᱮᱦᱚᱸ ᱟᱯᱮ ᱫᱚ ᱟᱨᱟᱢ ᱛᱮᱯᱮ ᱡᱟᱹᱯᱤᱫ ᱟᱠᱟᱫ ᱜᱮᱭᱟ᱾ ᱦᱮᱸ ᱥᱟᱞᱟ ᱦᱟᱨᱟᱢ ᱡᱟᱫᱟ, ᱮᱱᱟᱝ ᱠᱷᱚᱱᱤᱧ ᱟᱸᱡᱚᱢ ᱠᱮᱫᱟ ᱟᱢᱟᱜ ᱵᱷᱟᱥᱚᱱ᱾ ᱯᱷᱟᱨᱪᱟ ᱥᱟᱺᱦᱤᱡ ᱞᱟᱹᱭ ᱢᱮ ᱪᱮᱫ ᱠᱟᱛᱷᱟ ᱠᱟᱱᱟ, ᱟᱨ ᱵᱟᱝᱠᱷᱟᱱ ᱫᱷᱟᱠᱞᱟ ᱠᱟᱛᱮ ᱚᱰᱚᱠ ᱜᱚᱫ ᱠᱟᱢᱟ᱾ ᱜᱚᱢᱠᱮ, ᱛᱚᱵᱮ ᱟᱸᱡᱚᱢ ᱢᱮ, ᱟᱯᱮᱭᱤᱡ ᱥᱟᱫᱮᱨ ᱢᱤᱥᱨᱟ ᱟᱦᱞᱟ ᱱᱟᱹᱭ, ᱩᱱᱤ ᱥᱟᱞᱟᱜ ᱵᱤᱫᱷᱩᱣᱟᱹ ᱦᱚᱯᱚᱱ ᱢᱟᱨᱥᱟᱞᱟᱜ ᱫᱩᱞᱟᱹᱲ ᱫᱚᱨᱭᱟ ᱨᱮ ᱴᱚᱢᱵᱚᱞ ᱴᱚᱢᱵᱚᱞᱮ ᱯᱟᱭᱨᱟ ᱮᱱᱮᱡ ᱠᱟᱱᱟ᱾ ᱮᱭ! ᱚᱠᱚᱭ ᱥᱟᱢᱟᱝ ᱨᱮ ᱱᱚᱣᱟ ᱠᱟᱛᱷᱟ ᱠᱚᱢ ᱵᱟᱠᱷᱮᱲᱮᱜᱼᱟ? ᱱᱟᱥᱮ ᱦᱚᱸ ᱢᱚᱱᱮ ᱡᱤᱣᱤ ᱨᱮ ᱞᱩᱠᱩ ᱵᱟᱢ ᱵᱩᱡᱷᱟᱹᱣ ᱞᱮᱜᱼᱟ? ᱤᱧ ᱨᱮᱱ ᱢᱤᱥᱨᱟ ᱪᱮᱛᱟᱱ ᱤᱧᱟᱹᱜ ᱯᱟᱹᱛᱭᱟᱹᱣ ᱢᱮᱱᱟᱜ ᱛᱤᱧᱟ᱾ ᱤᱧᱟᱹᱜ ᱢᱟᱱ ᱥᱚᱱᱢᱟᱱ ᱤᱡᱽᱡᱚᱛ ᱜᱚᱨᱚᱡᱽ ᱛᱤᱥ ᱦᱚᱸ ᱵᱟᱭ ᱦᱤᱲᱤᱧᱟ᱾ ᱟᱣᱩᱴ! ᱜᱮᱴ ᱟᱣᱩᱴ! ᱥᱟᱹᱝᱠᱷᱟᱹᱭ᱾ ᱢᱮᱱ ᱢᱮ ᱢᱟᱱᱚᱫᱟ᱾ ᱛᱤᱦᱤᱧ ᱠᱷᱚᱱᱟᱜ ᱟᱢᱟᱜ ᱠᱟᱹᱢᱤ ᱫᱚ ᱟᱦᱞᱟ ᱢᱟᱹᱭ ᱚᱠᱟᱭ ᱪᱟᱞᱟᱜ ᱠᱟᱱᱟ, ᱚᱠᱚᱭ ᱥᱟᱶ ᱧᱟᱯᱟᱢ ᱠᱟᱱᱟ ᱟᱨ ᱪᱮᱫ ᱠᱚᱭ ᱪᱤᱠᱟᱹᱭᱮᱫᱼᱟ, ᱱᱚᱣᱟ ᱛᱩᱱᱠᱷᱤ ᱛᱚᱞᱟᱥᱮᱢ ᱫᱚᱦᱚᱭᱟ᱾ ᱴᱷᱤᱠ ᱜᱮᱭᱟ ᱢᱟᱨᱟᱝ ᱫᱟ᱾ ᱟᱨᱮ ᱢᱟᱨᱥᱟᱞ, ᱱᱚᱰᱮ ᱫᱩᱲᱩᱵ ᱠᱟᱛᱮ ᱪᱮᱫ ᱮᱢ ᱪᱤᱠᱟᱹᱭᱮᱫᱼᱟ? ᱪᱮᱫ ᱦᱚᱸ ᱵᱟᱝᱟ ᱛᱚ, ᱠᱚᱞᱮᱡᱽ ᱠᱷᱚᱱᱟᱜ ᱦᱤᱡᱩᱜ ᱚᱠᱛᱚ ᱱᱚᱰᱮᱧ ᱫᱩᱲᱩᱵ ᱡᱤᱨᱟᱹᱣ ᱟᱠᱟᱱᱟ᱾ ᱟᱸᱡᱚᱢ ᱟᱠᱟᱫ ᱟᱹᱧ, ᱠᱚᱞᱮᱡᱽ ᱯᱟᱲᱦᱟᱣ ᱥᱟᱶ ᱥᱟᱶᱛᱮ ᱠᱩᱢᱵᱽᱲᱩ ᱵᱤᱫᱽᱫᱟᱹ ᱦᱚᱸᱢ ᱥᱮᱬᱟ ᱟᱠᱟᱫᱼᱟ? ᱩᱠᱩᱨ, ᱚᱠᱟᱨᱮ? ᱵᱟᱝᱟ ᱛᱚ᱾ ᱟᱨᱮ, ᱨᱮᱸᱜᱮᱡ ᱦᱚᱲᱤᱧ ᱦᱩᱭ ᱫᱟᱲᱮᱭᱟᱜᱼᱟ, ᱢᱮᱱᱠᱷᱟᱱ ᱠᱩᱢᱵᱽᱲᱩ ᱫᱚ ᱵᱟᱝᱟ᱾ ᱟᱢ ᱥᱟᱹᱨᱤᱢ ᱞᱟᱹᱭᱮᱫᱼᱟ ᱛᱚ? ᱵᱷᱟᱹᱜᱤ ᱴᱷᱤᱠ ᱩᱭᱦᱟᱹᱨ ᱠᱟᱛᱮ ᱞᱟᱹᱭ ᱢᱮ᱾ ᱤᱧᱟᱹᱜ ᱵᱷᱟᱹᱜᱤ ᱴᱷᱤᱠ ᱩᱭᱦᱟᱹᱨ ᱢᱮᱱᱟᱜ ᱛᱤᱧᱟᱹ, ᱡᱤᱵᱚᱱ ᱨᱮ ᱛᱤᱥ ᱦᱚᱸ ᱵᱟᱹᱧ ᱠᱩᱢᱵᱽᱲᱩ ᱟᱠᱟᱫᱼᱟ᱾ ᱟᱪᱪᱷᱟ, ᱞᱟᱹᱭ ᱢᱮᱥᱮ, ᱟᱢᱨᱮᱱ ᱡᱟᱦᱟᱸᱭ ᱠᱚᱞᱮᱡᱽ ᱜᱟᱛᱮ ᱢᱮᱱᱟᱭᱟ ᱟᱨ ᱩᱱᱤᱢ ᱫᱩᱞᱟᱹᱲᱟᱭᱟ? ᱤᱧᱨᱮᱱ ᱠᱚᱞᱮᱡᱽ ᱜᱟᱛᱮ? ᱤᱧᱨᱮᱱ ᱠᱚᱞᱮᱡᱽ ᱜᱟᱛᱮ ᱢᱟ ᱟᱦᱞᱟ ᱠᱟᱱᱟᱭ᱾ ᱛᱚ ᱦᱮᱸ, ᱦᱮᱸ, ᱞᱟᱹᱭ ᱢᱮ ᱢᱟ, ᱪᱮᱫᱟᱜ ᱮᱢ ᱛᱷᱤᱨ ᱮᱱᱟ? ᱦᱮᱸ, ᱢᱟᱱᱮ ᱟᱦᱞᱟᱧ ᱫᱩᱞᱟᱹᱲᱮ ᱛᱟᱦᱮᱸᱫ ᱟᱨ ᱟᱡ ᱦᱚᱸᱭ ᱥᱤᱵᱤᱞ ᱮᱫᱤᱧᱟ᱾ ᱪᱮᱞᱮ, ᱟᱦᱞᱟᱣᱟᱜ ᱢᱚᱱᱮ ᱠᱷᱚᱱ ᱫᱩᱞᱟᱹᱲ ᱵᱟᱢ ᱠᱩᱢᱵᱽᱲᱩ ᱠᱟᱜᱼᱟ? ᱡᱟᱦᱟᱸ ᱞᱮᱠᱟᱛᱮ ᱠᱩᱢᱵᱽᱲᱩᱢ ᱥᱟᱡᱟᱣ ᱮᱱᱟ ᱥᱮ? ᱟᱢᱟᱜ ᱠᱩᱞᱤ ᱨᱮᱱᱟᱜ ᱢᱟᱱᱮ ᱵᱟᱹᱧ ᱵᱩᱡᱷᱟᱹᱣ ᱞᱮᱱᱟ᱾ ᱟᱢ ᱪᱮᱫ ᱠᱷᱟᱹᱛᱤᱨ ᱱᱚᱝᱠᱟᱢ ᱠᱩᱞᱤᱧ ᱠᱟᱱᱟ? ᱤᱧᱮᱢ ᱩᱨᱩᱢᱤᱧ ᱠᱟᱱᱟ? ᱵᱟᱝᱟ ᱛᱚ᱾ ᱢᱟᱨᱥᱟᱞ, ᱟᱢ ᱡᱟᱦᱟᱸᱭᱮᱢ ᱫᱩᱞᱟᱹᱲᱮᱭᱟ, ᱩᱱᱤ ᱪᱮᱫ ᱥᱩᱠ ᱨᱮᱢ ᱫᱚᱦᱚ ᱫᱟᱲᱮᱭᱟᱭᱟ? ᱟᱨ ᱟᱢᱟᱜ ᱛᱤᱱᱟᱹᱜ ᱯᱟᱹᱛᱭᱟᱹᱣ ᱢᱮᱱᱟᱜᱼᱟ ᱡᱮ ᱟᱹᱵᱤᱱᱟᱜ ᱫᱩᱞᱟᱹᱲ ᱥᱟᱹᱨᱤᱜᱼᱟ ᱢᱮᱱᱛᱮ? ᱪᱮᱫᱟᱜ ᱥᱮ ᱟᱢ ᱫᱚ ᱢᱤᱫᱴᱮᱱ ᱨᱮᱸᱜᱮᱡ, ᱟᱨ ᱟᱦᱞᱟ ᱫᱚ ᱠᱤᱥᱟᱹᱬ ᱯᱮ ᱵᱚᱭᱦᱟ ᱨᱤᱱᱤᱡ ᱥᱟᱫᱷᱮᱨ ᱢᱤᱥᱮᱨᱟ ᱠᱟᱱᱟᱭ᱾ ᱵᱟᱝᱟ, ᱫᱷᱟᱹᱨᱛᱤ ᱯᱟᱲᱟᱜᱚᱜ ᱨᱮᱦᱚᱸ, ᱥᱮᱨᱢᱟ ᱠᱮᱪᱟᱜ ᱧᱩᱨᱦᱟᱹᱜ ᱨᱮᱦᱚᱸ, ᱟᱹᱞᱤᱧ ᱫᱚ ᱵᱟᱹᱞᱤᱧ ᱵᱟᱯᱞᱟᱜᱼᱟ᱾ ᱢᱟᱨᱥᱟᱞ, ᱤᱧᱤᱧ ᱵᱟᱲᱟᱭᱟ ᱡᱮ ᱟᱦᱞᱟ ᱟᱢ ᱵᱮᱜᱚᱨ ᱵᱟᱭ ᱛᱟᱦᱮᱸ ᱫᱟᱲᱮᱭᱟᱜᱼᱟ, ᱟᱨ ᱟᱢ ᱟᱦᱞᱟ ᱵᱮᱜᱚᱨ ᱛᱟᱦᱮᱸ ᱫᱟᱲᱮᱭᱟᱜᱼᱟ᱾ ᱟᱢ ᱫᱚ ᱵᱟᱢ ᱵᱟᱲᱟᱭᱤᱧᱟ, ᱤᱧ ᱫᱚ ᱟᱦᱞᱟ ᱨᱤᱱᱤᱡ ᱦᱩᱰᱤᱧ ᱫᱟᱫᱟ ᱵᱤᱡᱚᱭ ᱠᱟᱹᱱᱟᱹᱧ᱾ ᱢᱟᱨᱥᱟᱞ, ᱤᱧ ᱠᱟᱛᱷᱟᱧ ᱮᱢᱟᱢ ᱠᱟᱱᱟ ᱡᱮ ᱟᱵᱮᱱ ᱫᱚ ᱤᱧ ᱜᱤᱧ ᱧᱟᱯᱟᱢ ᱦᱚᱪᱚ ᱵᱮᱱᱟ᱾ ᱢᱮᱱᱠᱷᱟᱱ ᱢᱤᱫᱴᱟᱝ ᱠᱟᱛᱷᱟ ᱤᱧᱟᱹᱜ ᱩᱭᱦᱟᱹᱨ ᱨᱮ ᱢᱮᱱᱟᱜᱼᱟ, ᱡᱮᱢᱚᱱ ᱟᱦᱞᱟᱣᱟᱜ ᱢᱮᱫ ᱨᱮ ᱛᱤᱥ ᱨᱮᱦᱚᱸ ᱢᱮᱫ ᱫᱟᱜ ᱟᱞᱚᱧ ᱧᱮᱞ ᱧᱟᱢ ᱢᱟ᱾ ᱠᱚᱭᱮᱞ ᱪᱮᱬᱮ ᱠᱩᱦᱩ ᱠᱟᱱᱟᱭ ᱮᱠᱞᱟ ᱱᱤᱪᱚᱞ ᱡᱷᱟᱨᱱᱟ ᱨᱮ᱾ ᱵᱟᱝ ᱫᱚ ᱜᱟᱛᱮ ᱡᱟᱞᱟᱛᱮ, ᱵᱟᱝ ᱫᱚ ᱛᱮᱛᱟᱝ ᱡᱟᱞᱟᱛᱮ᱾ ᱤᱧ ᱦᱚᱛᱚ ᱨᱮ ᱠᱩᱭᱞᱤ ᱟᱢ ᱞᱮᱠᱟᱜᱮ, ᱢᱚᱱᱮ ᱵᱟᱹᱲᱤᱡ ᱠᱩᱭᱞᱤ ᱟᱞᱚᱢ ᱠᱩᱦᱩᱭᱟ᱾ ᱢᱟᱥᱮ, ᱛᱤᱠᱤᱱ ᱠᱷᱚᱱᱟᱜ ᱛᱟᱨᱟᱥᱤᱧ ᱮᱱᱟ, ᱩᱱᱠᱤᱱ ᱡᱚᱲᱟ ᱠᱚᱲᱟ ᱱᱤᱛ ᱦᱟᱹᱨᱤᱡ ᱛᱮᱦᱚᱸ ᱵᱟᱹᱠᱤᱱ ᱥᱮᱴᱮᱨ ᱞᱮᱱᱟ᱾ ᱪᱷᱤ! ᱦᱮᱞᱳ ᱢᱟᱭ ᱰᱟᱨᱞᱤᱝ, ᱥᱚᱦᱟᱜᱽ ᱥᱟᱫᱽᱨᱤ ᱵᱤᱡᱽᱞᱤ ᱨᱟᱱᱤ, ᱥᱟᱡᱟᱣ ᱟᱠᱟᱱᱟᱢ ᱡᱮᱢᱚᱱ ᱢᱟᱱᱫᱟᱠᱤᱱᱤ ᱦᱮᱢᱟ ᱢᱟᱞᱤᱱᱤ᱾ ᱥᱟᱹᱨᱤᱜᱮ ᱵᱤᱡᱽᱞᱤ ᱨᱟᱱᱤ, ᱟᱢᱟᱜ ᱱᱚᱜᱼᱚ ᱱᱚᱣᱟ ᱥᱟᱡᱟᱣ ᱥᱟᱯᱲᱟᱣ ᱠᱚ ᱧᱮᱞ ᱠᱟᱛᱮ ᱱᱚᱣᱟ ᱤᱧᱟᱹᱜ ᱢᱚᱱᱮ ᱡᱤᱣᱤ ᱠᱚ ᱨᱮᱞ ᱜᱟᱹᱰᱤ ᱤᱧᱡᱤᱱ ᱞᱮᱠᱟ ᱫᱷᱩᱠ ᱫᱷᱩᱠ, ᱫᱷᱩᱠ ᱫᱷᱩᱠ, ᱫᱷᱩᱠ ᱫᱷᱩᱠᱟᱹᱣ ᱩᱛᱟᱹᱨ ᱮᱱᱟ᱾ ᱮᱛᱮ ᱡᱷᱟᱢᱯᱟ, ᱤᱧᱟᱹᱜ ᱱᱚᱣᱟ ᱥᱟᱡᱟᱣ ᱥᱟᱯᱲᱟᱣ ᱧᱮᱞ ᱛᱮᱜᱮ ᱟᱢᱟᱜ ᱢᱚᱱᱮ ᱡᱤᱣᱤ ᱚᱱᱟ ᱨᱮᱞ ᱜᱟᱹᱰᱤ ᱤᱧᱡᱤᱱ ᱞᱮᱠᱟ ᱫᱷᱩᱠ ᱫᱷᱩᱠ, ᱫᱷᱩᱠ ᱫᱷᱩᱠᱟᱹᱣ ᱮᱱ ᱛᱟᱢᱟ᱾ ᱟᱨᱦᱚᱸ ᱡᱩᱫᱤ ᱦᱟᱹᱨᱭᱟᱹᱲ ᱡᱷᱟᱱᱰᱟᱧ ᱫᱮᱠᱷᱟᱣᱟᱢ ᱠᱷᱟᱱ ᱪᱮᱫ ᱪᱤᱠᱟᱹᱜᱼᱟ? ᱟᱭᱳ ᱜᱚ, ᱦᱟᱹᱨᱭᱟᱹᱲ ᱡᱷᱟᱱᱰᱟ? ᱭᱟ, ᱦᱟᱹᱨᱭᱟᱹᱲ ᱡᱷᱟᱱᱰᱟ ᱫᱚ ᱛᱤᱱ ᱨᱮᱠᱚ ᱫᱮᱠᱷᱟᱣᱟ? ᱟᱫᱚ ᱮᱛᱮ ᱡᱷᱟᱢᱯᱟ, ᱨᱮᱞ ᱜᱟᱹᱰᱤ ᱠᱚᱨᱮ ᱫᱚᱢ ᱫᱮᱡ ᱵᱟᱲᱟ ᱟᱠᱟᱱᱟ ᱥᱮ ᱵᱟᱝᱟ? ᱫᱮᱡ ᱢᱟᱱᱮ ᱮᱴᱟᱜ ᱞᱮᱠᱟ ᱜᱤᱧ ᱪᱚᱜᱟᱣ ᱟᱠᱟᱱᱟ, ᱛᱚᱵᱮ ᱚᱱᱟ ᱦᱟᱹᱨᱭᱟᱹᱲ ᱡᱷᱟᱱᱰᱟ ᱜᱮ ᱛᱤᱱ ᱨᱮᱠᱚ ᱫᱮᱠᱷᱟᱣᱟ, ᱱᱚᱜᱼᱚ ᱱᱚᱣᱟ ᱜᱮ ᱵᱟᱹᱧ ᱵᱟᱰᱟᱭᱟ᱾ ᱮᱭᱟ ᱡᱷᱟᱢᱯᱟ, ᱚᱱᱟ ᱦᱟᱹᱨᱭᱟᱹᱲ ᱡᱷᱟᱱᱰᱟ ᱨᱮᱱᱟᱜ ᱥᱤᱜᱽᱱᱮᱞ ᱛᱮᱫᱚ ᱨᱮᱞ ᱜᱟᱹᱰᱤ ᱞᱟᱭᱤᱱ ᱞᱟᱭᱤᱱ ᱛᱮ, ᱞᱟᱭᱤᱱ ᱞᱟᱭᱤᱱ ᱛᱮ ᱧᱤᱨᱟᱜᱼᱟ᱾ ᱟᱭᱳ ᱜᱚ, ᱞᱟᱭᱤᱱ ᱞᱟᱭᱤᱱ ᱛᱮ, ᱞᱟᱭᱤᱱ ᱞᱟᱭᱤᱱ ᱛᱮ᱾ ᱮᱭᱟ, ᱯᱟᱪᱮᱫ ᱞᱟᱭᱤᱱᱮ ᱢᱟᱨᱟᱣᱤᱧ ᱠᱟᱱᱟ᱾ ᱮᱭᱟ ᱡᱷᱟᱢᱯᱟ, ᱢᱟ ᱤᱧ ᱫᱚᱧ ᱥᱮᱱᱚᱜ ᱠᱟᱱᱟ᱾ ᱟᱢᱤᱡ ᱜᱟᱛᱮ ᱦᱚᱸ ᱵᱟᱭ ᱦᱮᱡ ᱞᱮᱱᱟ᱾ ᱮᱛᱮᱱᱟ ᱵᱤᱡᱽᱞᱤ, ᱤᱧ ᱨᱮᱱ ᱜᱟᱛᱮ ᱨᱟᱢᱯᱷᱟ, ᱩᱱᱤ ᱥᱟᱞᱟ ᱴᱚᱭᱟ ᱦᱚᱯᱚᱱ ᱜᱮ ᱜᱟᱹᱰᱤ ᱪᱟᱹᱞᱩ ᱫᱚᱭ ᱵᱟᱲᱟᱭᱟ ᱥᱮ ᱪᱮᱫ ᱱᱟᱦᱟᱜ? ᱪᱮᱫ ᱤᱧ ᱫᱚ ᱵᱟᱹᱧ ᱵᱟᱲᱟᱭ ᱛᱮ? ᱮᱭᱟ ᱡᱷᱟᱢᱯᱟ, ᱟᱢ ᱜᱟᱹᱰᱤ ᱪᱟᱹᱞᱩᱢ ᱵᱟᱰᱟᱭ ᱜᱮᱭᱟ? ᱴᱷᱤᱠ ᱛᱷᱟᱠᱩᱢ ᱴᱷᱟᱜ, ᱡᱤᱞ ᱢᱮᱱᱛᱮ ᱯᱚᱴᱟᱝ ᱞᱟᱹᱠᱩᱢ ᱠᱟᱜ᱾ ᱟᱹᱰᱤ ᱮᱴᱟᱜ ᱜᱤᱧ ᱵᱟᱲᱟᱭᱟ ᱱᱟ᱾ ᱠᱳᱞᱠᱟᱛᱟ ᱦᱟᱵᱲᱟ ᱵᱨᱤᱡᱽ ᱨᱮ ᱨᱮᱞ ᱜᱟᱹᱰᱤ ᱮᱴᱟᱜ ᱞᱮᱠᱟ ᱜᱤᱧ ᱪᱟᱹᱞᱩᱭᱟ᱾ ᱮᱠᱵᱟᱨᱮ ᱡᱷᱚᱠᱚ ᱡᱷᱚᱠᱚ, ᱡᱷᱚᱠᱚ ᱡᱷᱚᱠᱚ, ᱡᱷᱚᱠᱚ ᱡᱷᱚᱠᱚ᱾ ᱵᱤᱡᱽᱞᱤ ᱱᱟ, ᱤᱧ ᱨᱮᱱ ᱜᱟᱛᱮ ᱵᱟᱹᱱᱩᱭ ᱨᱮ, ᱪᱚᱞᱚ ᱥᱮ ᱠᱟᱹᱴᱤᱡ ᱨᱮᱞ ᱜᱟᱹᱰᱤ ᱞᱟᱝ ᱪᱟᱹᱞᱩ ᱵᱤᱰᱟᱹᱣᱟ᱾ ᱦᱳᱭ, ᱪᱚᱞᱚ᱾ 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 ᱵᱟᱦᱨᱮ, ᱵᱟᱦᱨᱮ, ᱠᱚᱲᱟ ᱴᱚᱯᱚᱜ ᱜᱚᱭᱴᱷᱟ ᱞᱤᱯᱤ᱾ ᱮᱠᱞᱟ ᱜᱮ ᱡᱚᱢ ᱥᱟᱱᱟᱢ ᱠᱟᱱᱟ ᱥᱤᱢ ᱪᱩᱴᱤ᱾ ᱟᱫᱚ ᱤᱧ ᱫᱚ ᱪᱤᱞᱤᱢ ᱢᱚᱱᱮ ᱠᱤᱫᱤᱧᱟ ᱭᱟ, ᱰᱟᱝᱨᱟ ᱜᱩᱯᱤ? ᱴᱷᱤᱠ ᱜᱮᱭᱟ ᱱᱟ ᱵᱤᱡᱽᱞᱤ, ᱛᱤᱦᱤᱧ ᱠᱷᱚᱱᱟᱜ ᱟᱢᱟᱜ ᱛᱟᱭᱚᱢ ᱨᱮ ᱛᱤ ᱟᱹᱨᱩᱵ ᱠᱟᱛᱮᱧ ᱞᱟᱜᱟᱣ ᱠᱚᱜᱼᱟ᱾ ᱡᱩᱫᱤ ᱞᱟᱝ ᱧᱟᱢ ᱠᱮᱫ ᱢᱮᱭᱟ ᱛᱟᱠ ᱨᱮ, ᱛᱚᱞ ᱠᱩᱲᱪᱩᱝ ᱠᱟᱛᱮ ᱤᱫᱤ ᱢᱮᱭᱟ ᱞᱟᱝ ᱚᱱᱟ ᱯᱷᱟᱸᱠ ᱨᱮ᱾ ᱯᱮ ᱥᱤᱧ ᱯᱮ ᱧᱤᱫᱟᱹ ᱵᱟᱞᱟᱝ ᱟᱲᱟᱜ ᱢᱮᱭᱟ, ᱢᱮᱱ ᱨᱮᱦᱚᱸᱢ ᱵᱟᱯ ᱨᱮ ᱵᱟᱯ ᱨᱮ,